ᱠᱩᱠᱞᱤ, ᱚᱠᱴᱳᱵᱚᱨ ᱢᱟᱹᱦᱱᱟᱹ ᱨᱮ ᱥᱚᱨᱦᱟᱭ ᱯᱚᱨᱚᱵᱽ ᱚᱠᱟ ᱨᱮᱠᱚ ᱢᱟᱱᱟᱣ ᱫᱟ? ᱚᱯᱥᱮᱱ ᱮ, ᱩᱲᱤᱥᱥᱟ ᱯᱚᱱᱚᱛ ᱨᱮ, ᱵᱤ, ᱵᱤᱦᱟᱨ ᱯᱚᱱᱚᱛ ᱨᱮ, ᱥᱤ, ᱵᱟᱝᱜᱟᱞ ᱯᱚᱱᱚᱛ ᱨᱮ, ᱰᱤ, ᱡᱷᱟᱲᱠᱷᱚᱸᱰ ᱯᱚᱱᱚᱛ ᱨᱮ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱮ, ᱩᱲᱤᱥᱥᱟ ᱯᱚᱱᱚᱛ ᱨᱮ᱾ ᱡᱚᱦᱟᱨ ᱜᱮ ᱜᱟᱛᱮ ᱠᱚ, ᱱᱚᱝᱠᱟᱱᱟᱜ ᱥᱚᱨᱦᱟᱭ ᱡᱤᱠᱮ ᱜᱮ ᱫᱮᱞᱟ ᱵᱚᱱ ᱞᱟᱦᱟ ᱥᱮᱫ ᱵᱚᱱ ᱧᱮᱞ ᱞᱮᱜᱮ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱫᱮᱞᱟ ᱵᱚᱱ ᱛᱚᱵᱮ ᱡᱤᱠᱮ ᱠᱟᱣᱩᱱᱴᱰᱟᱣᱩᱱ ᱵᱚᱱ ᱮᱦᱚᱵ ᱞᱮᱜᱮ᱾ 1 ᱱᱚᱢᱵᱚᱨ ᱠᱩᱠᱞᱤ, ᱥᱚᱨᱦᱟᱭ ᱯᱚᱨᱚᱵᱽ ᱨᱮ ᱪᱮᱫ ᱣᱟᱫᱽ ᱭᱚᱱᱛᱨᱚ ᱠᱚ ᱵᱮᱵᱚᱦᱟᱨᱟ? ᱚᱯᱥᱮᱱ ᱮ, ᱛᱩᱢᱫᱟᱜ, ᱵᱤ, ᱴᱟᱢᱟᱠ, ᱥᱤ, ᱛᱤᱨᱭᱳ, ᱰᱤ, ᱡᱚᱛᱚ ᱜᱮ᱾ ᱛᱮᱞᱟ ᱚᱯᱥᱮᱱ ᱰᱤ, ᱡᱚᱛᱚ ᱜᱮ᱾ 2 ᱱᱚᱢᱵᱚᱨ ᱠᱩᱠᱞᱤ, ᱥᱚᱨᱦᱟᱭ ᱯᱚᱨᱚᱵᱽ ᱪᱮᱫ ᱞᱟᱹᱜᱤᱫ ᱠᱚ ᱢᱟᱱᱟᱣ ᱫᱟ? ᱚᱯᱥᱮᱱ ᱮ, ᱨᱟᱹᱥᱠᱟᱹ ᱛᱮ, ᱵᱤ, ᱪᱟᱥᱵᱟᱥ ᱯᱩᱨᱩᱱ ᱮᱱᱛᱮ, ᱥᱤ, ᱚᱠᱛᱚ ᱞᱚᱜᱚᱱ ᱛᱮ, ᱰᱤ, ᱚᱠᱟ ᱜᱮ ᱵᱟᱝ᱾ ᱛᱮᱞᱟ ᱚᱯᱥᱮᱱ ᱵᱤ, ᱪᱟᱥᱵᱟᱥ ᱯᱩᱨᱩᱱ ᱮᱱᱛᱮ᱾ 3 ᱱᱚᱢᱵᱚᱨ ᱠᱩᱠᱞᱤ, ᱱᱤᱛᱚᱜ ᱚᱠᱛᱮ ᱨᱮ ᱥᱚᱨᱦᱟᱭ ᱯᱚᱨᱚᱵᱽ ᱚᱠᱟ ᱢᱟᱹᱦᱱᱟᱹ ᱨᱮᱠᱚ ᱢᱟᱱᱟᱣ ᱫᱟ? ᱚᱯᱥᱮᱱ ᱮ, ᱚᱠᱴᱳᱵᱚᱨ ᱢᱟᱹᱦᱱᱟᱹ ᱨᱮ, ᱵᱤ, ᱡᱟᱱᱩᱣᱟᱨᱤ ᱢᱟᱹᱦᱱᱟᱹ ᱨᱮ, ᱥᱤ, ᱮ ᱟᱨ ᱵᱤ, ᱰᱤ, ᱰᱤᱥᱮᱢᱵᱚᱨ ᱢᱟᱹᱦᱱᱟᱹ ᱨᱮ᱾ ᱛᱮᱞᱟ ᱚᱯᱥᱮᱱ ᱥᱤ, ᱮ ᱟᱨ ᱵᱤ᱾ 4 ᱱᱚᱢᱵᱚᱨ ᱠᱩᱠᱞᱤ, ᱯᱟᱹᱦᱤᱞ ᱫᱚ ᱥᱚᱨᱦᱟᱭ ᱯᱚᱨᱚᱵᱽ ᱚᱠᱟ ᱢᱟᱹᱦᱱᱟᱹ ᱨᱮᱠᱚ ᱢᱟᱱᱟᱣᱮᱫ ᱠᱟᱱ ᱛᱟᱦᱮᱱᱟ? ᱚᱯᱥᱮᱱ ᱮ, ᱚᱠᱴᱳᱵᱚᱨ ᱢᱟᱹᱦᱱᱟᱹ ᱨᱮ, ᱵᱤ, ᱡᱟᱱᱩᱣᱟᱨᱤ ᱢᱟᱹᱦᱱᱟᱹ ᱨᱮ, ᱥᱤ, ᱱᱚᱵᱷᱮᱢᱵᱚᱨ ᱢᱟᱹᱦᱱᱟᱹ ᱨᱮ, ᱰᱤ, ᱰᱤᱥᱮᱢᱵᱚᱨ ᱢᱟᱹᱦᱱᱟᱹ ᱨᱮ᱾ ᱛᱮᱞᱟ ᱚᱯᱥᱮᱱ ᱮ, ᱚᱠᱴᱳᱵᱚᱨ ᱢᱟᱹᱦᱱᱟᱹ ᱨᱮ᱾ 5 ᱱᱚᱢᱵᱚᱨ ᱠᱩᱠᱞᱤ, ᱪᱮᱫ ᱠᱟᱨᱚᱱ ᱛᱮ ᱱᱤᱛᱚᱜ ᱥᱚᱨᱦᱟᱭ ᱯᱚᱨᱚᱵᱽ ᱥᱟᱸᱜᱮ ᱴᱚᱴᱷᱟ ᱨᱮ ᱡᱟᱱᱩᱣᱟᱨᱤ ᱨᱮᱠᱚ ᱢᱟᱱᱟᱣ ᱫᱟ? ᱚᱯᱥᱮᱱ ᱮ, ᱥᱟᱹᱜᱟᱹᱭ ᱵᱟᱝᱛᱮ, B ᱠᱷᱟᱹᱯᱟᱹᱨᱤᱭᱟᱹ ᱠᱟᱨᱚᱱ ᱛᱮ, C Sidhu Kanhu ᱦᱩᱞ ᱠᱟᱨᱚᱱ ᱛᱮ, D ᱱᱮᱸᱰᱟ ᱜᱚᱴᱟ ᱵᱟᱝᱛᱮ᱾ ᱛᱮᱞᱟ ᱚᱯᱥᱮᱱ C, Sidhu Murmu ᱦᱩᱞ ᱠᱟᱨᱚᱱ ᱛᱮ᱾ 6 ᱱᱚᱢᱵᱚᱨ ᱠᱩᱠᱞᱤ, ᱥᱚᱨᱦᱟᱭ ᱯᱚᱨᱚᱵᱽ ᱫᱚ ᱚᱠᱴᱳᱵᱚᱨ ᱢᱟᱹᱦᱱᱟᱹ ᱨᱮ ᱪᱮᱫᱟᱜ ᱠᱚ ᱢᱟᱱᱟᱣᱟ? ᱚᱯᱥᱮᱱ A ᱪᱟᱥᱵᱟᱥ ᱥᱟᱨᱵᱷᱟᱨ ᱛᱮ, B ᱯᱨᱟᱠᱨᱤᱛᱤ ᱢᱟᱱᱟᱣ ᱛᱮ, C ᱚᱠᱛᱚ ᱴᱷᱟᱹᱣᱠᱟᱹ ᱠᱟᱱ ᱛᱮ, D A R B᱾ ᱛᱮᱞᱟ ᱚᱯᱥᱮᱱ D, A R B᱾ 7 ᱱᱚᱢᱵᱚᱨ ᱠᱩᱠᱞᱤ, ᱚᱠᱴᱳᱵᱚᱨ ᱢᱟᱹᱦᱱᱟᱹ ᱨᱮ ᱥᱚᱨᱦᱟᱭ ᱯᱚᱨᱚᱵᱽ ᱚᱠᱟ ᱨᱮᱠᱚ ᱢᱟᱱᱟᱣ ᱫᱟ? ᱚᱯᱥᱮᱱ A Odisha ᱯᱚᱱᱚᱛ ᱨᱮ, B Bihar ᱯᱚᱱᱚᱛ ᱨᱮ, C Bengal ᱯᱚᱱᱚᱛ ᱨᱮ, D Jharkhand ᱯᱚᱱᱚᱛ ᱨᱮ᱾ ᱛᱮᱞᱟ ᱚᱯᱥᱮᱱ A Odisha ᱯᱚᱱᱚᱛ ᱨᱮ᱾ 8 ᱱᱚᱢᱵᱚᱨ ᱠᱩᱠᱞᱤ, ᱡᱟᱱᱩᱣᱟᱨᱤ ᱢᱟᱹᱦᱱᱟᱹ ᱨᱮ ᱥᱚᱨᱦᱟᱭ ᱯᱚᱨᱚᱵᱽ ᱚᱠᱟ ᱨᱮᱠᱚ ᱢᱟᱱᱟᱣ ᱫᱟ? ᱚᱯᱥᱮᱱ A Jharkhand ᱯᱚᱱᱚᱛ ᱨᱮ, B Bihar ᱯᱚᱱᱚᱛ ᱨᱮ, C Bengal ᱯᱚᱱᱚᱛ ᱨᱮ, D ᱡᱚᱛᱚ ᱜᱮ᱾ ᱛᱮᱞᱟ ᱚᱯᱥᱮᱱ D ᱡᱚᱛᱚ ᱜᱮ᱾ 9 ᱱᱚᱢᱵᱚᱨ ᱠᱩᱠᱞᱤ, ᱥᱚᱨᱦᱟᱭ ᱯᱚᱨᱚᱵᱽ ᱫᱚ ᱥᱮᱨᱢᱟ ᱨᱮᱱᱟᱜ ᱚᱠᱟᱴᱟᱝ ᱢᱟᱨᱟᱝ ᱯᱚᱨᱚᱵᱽ ᱠᱟᱱᱟ? ᱚᱯᱥᱮᱱ A ᱫᱚᱥᱟᱨ ᱢᱟᱨᱟᱝ ᱯᱚᱨᱚᱵᱽ, B ᱯᱩᱭᱞᱩ ᱢᱟᱨᱟᱝ ᱯᱚᱨᱚᱵᱽ, C ᱛᱮᱥᱟᱨ ᱢᱟᱨᱟᱝ ᱯᱚᱨᱚᱵᱽ, D ᱚᱠᱟ ᱜᱮ ᱵᱟᱝ᱾ ᱛᱮᱞᱟ ᱚᱯᱥᱮᱱ A ᱫᱚᱥᱟᱨ ᱢᱟᱨᱟᱝ ᱯᱚᱨᱚᱵᱽ᱾ 10 ᱱᱚᱢᱵᱚᱨ ᱠᱩᱠᱞᱤ, ᱦᱤᱦᱤᱲᱤ ᱯᱤᱯᱤᱲᱤ ᱨᱮᱵᱚᱱ ᱡᱟᱱᱟᱢ ᱞᱮᱱᱟ ᱥᱚᱨᱦᱟᱭ ᱨᱮ ᱪᱮᱫ ᱨᱟᱦᱟ ᱛᱮᱠᱚ ᱥᱮᱨᱮᱧᱟ? ᱚᱯᱥᱮᱱ A ᱥᱚᱨᱦᱟᱭ ᱨᱟᱦᱟ, B ᱫᱚᱝ ᱨᱟᱦᱟ, C ᱞᱟᱜᱽᱬᱮ ᱨᱟᱦᱟ, D ᱡᱷᱟᱹᱨᱩᱢᱡᱷᱟᱜ ᱨᱟᱦᱟ᱾ ᱛᱮᱞᱟ ᱚᱯᱥᱮᱱ B ᱫᱚᱝ ᱨᱟᱦᱟ᱾ 11 ᱱᱚᱢᱵᱚᱨ ᱠᱩᱠᱞᱤ, ᱨᱮᱨᱮ ᱦᱤᱨᱮ ᱨᱮᱨᱮ ᱥᱮᱨᱮᱧ ᱫᱚ ᱥᱚᱨᱦᱟᱭ ᱨᱮ ᱛᱤᱱ ᱜᱷᱟᱹᱲᱤᱡ ᱠᱚ ᱥᱮᱨᱮᱧᱟ? ᱚᱯᱥᱮᱱ ᱮ, ᱠᱩᱞᱦᱤ ᱮᱱᱮᱡ ᱜᱷᱟᱹᱲᱤᱡ, ᱵᱤ, ᱜᱟᱹᱭ ᱡᱟᱜᱟᱣ ᱜᱷᱟᱹᱲᱤᱡ, ᱥᱤ, ᱜᱚᱴ ᱴᱟᱺᱰᱤ ᱨᱮ, ᱰᱤ, ᱚᱠᱟ ᱜᱮ ᱵᱟᱝ᱾ ᱛᱮᱞᱟ ᱚᱯᱥᱮᱱ ᱵᱤ, ᱜᱟᱹᱭ ᱡᱟᱜᱟᱣ ᱜᱷᱟᱹᱲᱤᱡ᱾